ᱮ ᱵᱟᱹᱵᱩ ᱞᱟᱹᱯᱷᱨᱟᱹ, ᱞᱟᱹᱯᱷᱨᱟᱹᱭᱟ, ᱭᱟᱢ ᱚᱠᱟᱭᱮᱱᱟ? ᱟᱹᱭᱩᱵ ᱮᱱ ᱫᱚ, ᱞᱚᱜᱚᱱ ᱚᱞᱚᱜ ᱫᱩᱲᱩᱵ ᱢᱮ᱾ ᱪᱮᱫ ᱪᱤᱠᱟᱹᱭᱮᱱᱟ ᱵᱟ? ᱤᱧᱮᱢ ᱦᱚᱦᱚᱣᱟᱫᱤᱧ ᱛᱮ? ᱪᱮᱫ ᱤᱧ ᱦᱚᱦᱚᱣᱟᱫ ᱢᱮᱭᱟ ᱵᱟ? ᱟᱹᱭᱩᱵ ᱮᱱᱟ ᱯᱟᱨᱟ, ᱚᱞᱚᱜ ᱫᱚ ᱵᱟᱢ ᱫᱩᱲᱩᱵᱼᱟ? ᱮ ᱵᱟ, ᱟᱹᱭᱩᱵ ᱢᱟ ᱦᱚᱲ ᱠᱚ ᱡᱟᱹᱯᱤᱫ ᱫᱚ, ᱟᱨ ᱟᱢ ᱢᱟ ᱚᱞᱚᱜ ᱮᱢ ᱞᱟᱹᱭᱮᱫ᱾ ᱵᱚᱫᱢᱟᱥ ᱥᱟᱲᱟ, ᱦᱚᱲ ᱫᱚ ᱧᱤᱫᱟᱹ ᱠᱚ ᱡᱟᱹᱯᱤᱫᱟ, ᱟᱹᱭᱩᱵ ᱛᱟᱨᱟ ᱠᱷᱚᱱ ᱫᱚ ᱵᱟᱝᱟ, ᱵᱩᱡᱷᱟᱹᱣ? ᱚᱦᱚ, ᱧᱤᱫᱟᱹ ᱠᱚ ᱡᱟᱹᱯᱤᱫᱟ ᱵᱟ? ᱛᱚᱵᱮ ᱟᱹᱭᱩᱵ ᱫᱚᱠᱚ ᱪᱤᱠᱟᱹᱭ ᱛᱮ? ᱮᱭᱟ ᱵᱚᱠᱟ, ᱟᱹᱭᱩᱵ ᱫᱚᱠᱚ ᱚᱞᱚᱜᱼᱟ, ᱵᱩᱡᱷᱟᱹᱣ? ᱟᱹᱭᱩᱵ ᱡᱩᱫᱤ ᱠᱚ ᱚᱞᱚᱜ ᱠᱷᱟᱱ, ᱜᱚᱲᱚᱢ ᱦᱟᱲᱟᱢ ᱢᱟ ᱦᱟᱺᱰᱤ ᱧᱩᱭ ᱥᱮᱱ ᱮᱱ ᱫᱚ᱾ ᱛᱷᱤᱨᱚᱜ ᱢᱮ, ᱩᱱᱤ ᱫᱚ ᱦᱟᱲᱟᱢ ᱦᱚᱲ ᱠᱟᱱᱟᱭ ᱟᱨ ᱟᱢ ᱫᱚ ᱜᱤᱫᱽᱨᱟᱹ ᱠᱟᱱᱟᱢ᱾ ᱜᱤᱫᱽᱨᱟᱹ ᱫᱚᱠᱚ ᱚᱞᱚᱜᱼᱟ ᱟᱹᱭᱩᱵ ᱛᱟᱨᱟ ᱠᱷᱚᱱ, ᱵᱩᱡᱷᱟᱹᱣ? ᱡᱩᱫᱤ ᱜᱤᱫᱽᱨᱟᱹ ᱟᱹᱭᱩᱵ ᱛᱟᱨᱟ ᱠᱷᱚᱱ ᱠᱚ ᱚᱞᱚᱜᱼᱟ, ᱛᱚᱵᱮ ᱨᱩᱸᱰᱩ ᱛᱚᱠᱚᱡ ᱜᱤᱫᱽᱨᱟᱹ ᱢᱟᱭ ᱡᱟᱹᱯᱤᱫ ᱠᱟᱜ ᱫᱚᱭ᱾ ᱫᱷᱟᱹᱴ ᱪᱷᱟᱲᱟ, ᱪᱮᱫ ᱞᱮᱠᱟᱛᱤᱧ ᱵᱩᱡᱷᱟᱹᱣ ᱟᱢᱟ? ᱮᱭᱟ, ᱩᱱᱤ ᱫᱚ ᱵᱟᱞᱮ ᱜᱤᱫᱽᱨᱟᱹ ᱠᱟᱱᱟᱭ, ᱵᱩᱡᱷᱟᱹᱣ ᱠᱮᱜᱼᱟᱢ? ᱟᱢ ᱫᱚ ᱵᱟᱞᱮ ᱜᱤᱫᱽᱨᱟᱹ ᱫᱚ ᱵᱟᱝ ᱠᱟᱱᱟᱢ᱾ ᱟᱢ ᱞᱮᱠᱟᱱ ᱜᱤᱫᱽᱨᱟᱹ ᱫᱚᱠᱚ ᱚᱞᱚᱜᱼᱟ᱾ ᱞᱚᱜᱚᱱ ᱵᱩᱦᱤ ᱠᱚ ᱥᱟᱵ ᱛᱮ ᱤᱧ ᱴᱷᱮᱱ ᱦᱤᱡᱩᱜ ᱢᱮ᱾ ᱪᱮᱫ ᱤᱧ ᱞᱟᱹᱭᱮᱜᱼᱟ, ᱚᱱᱟ ᱟᱸᱡᱚᱢ ᱢᱮ, ᱡᱟᱹᱥᱛᱤ ᱠᱟᱛᱷᱟ ᱟᱞᱚᱢ ᱞᱟᱹᱭᱟ᱾ ᱦᱚᱣ, ᱛᱚᱵᱮ ᱠᱩᱞᱤᱧ ᱢᱮ, ᱪᱮᱫ ᱮᱢ ᱞᱟᱹᱭᱟ, ᱚᱱᱟ ᱜᱤᱧ ᱟᱸᱡᱚᱢᱟ᱾ ᱤᱧ ᱫᱚ ᱪᱮᱫ ᱦᱚᱸ ᱵᱟᱹᱧ ᱞᱟᱹᱭᱟ᱾ ᱟᱪᱪᱷᱟ, ᱱᱤᱛᱚᱜ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱚᱠᱚᱭ ᱢᱮᱱᱟᱭᱟ? ᱢᱟᱨᱟᱝ ᱢᱚᱱᱛᱨᱤ ᱞᱮᱠᱟᱛᱮ ᱯᱨᱚᱫᱷᱟᱱ ᱢᱚᱱᱛᱨᱤ, ᱡᱟᱦᱟᱸᱭ ᱯᱨᱟᱭᱤᱢ ᱢᱤᱱᱤᱥᱴᱟᱨ ᱠᱚ ᱢᱮᱛᱟᱭ ᱠᱟᱱᱟ, ᱩᱱᱤᱭᱟᱜ ᱧᱩᱛᱩᱢ ᱫᱚ ᱪᱮᱫ? ᱪᱮᱫ ᱮᱢ ᱛᱷᱤᱨ ᱟᱠᱟᱱᱟ? ᱵᱟᱢ ᱞᱟᱹᱭᱮᱜᱼᱟ? ᱡᱟᱹᱥᱛᱤ ᱠᱟᱛᱷᱟ ᱞᱟᱹᱭ ᱢᱟᱢ ᱢᱟᱱᱟ ᱠᱟᱹᱫᱤᱧ ᱫᱚ, ᱠᱷᱟᱹᱞᱤ ᱟᱸᱡᱚᱢ ᱜᱮᱢ ᱢᱮᱱ ᱠᱟᱣᱫᱤᱧ, ᱚᱱᱟᱛᱤᱧ ᱟᱸᱡᱚᱢᱮᱜᱼᱟ᱾ ᱮᱭᱟ, ᱡᱟᱦᱟᱸᱧ ᱠᱩᱞᱤᱭᱮᱫ ᱢᱮᱭᱟ, ᱚᱱᱟ ᱦᱚᱸ ᱟᱫᱚ ᱵᱟᱢ ᱞᱟᱹᱭᱟ? ᱵᱚᱫᱢᱟᱥ ᱜᱤᱫᱽᱨᱟᱹ, ᱞᱟᱹᱭ ᱢᱮ, ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱚᱠᱚᱭ? ᱢᱚᱦᱟᱛᱢᱟ ᱜᱟᱱᱫᱷᱤ᱾ ᱟᱭᱳ! ᱪᱮᱫ ᱮᱢ ᱞᱟᱹᱭ ᱠᱮᱜᱼᱟ? ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱢᱚᱦᱟᱛᱢᱟ ᱜᱟᱱᱫᱷᱤ? ᱵᱚᱠᱟ ᱪᱚᱛᱚᱱ, ᱮᱭᱟ, ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱫᱚ ᱱᱚᱨᱮᱱᱫᱨᱚ ᱢᱳᱫᱤ, ᱵᱩᱡᱷᱟᱹᱣ? ᱦᱳᱭ, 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 ᱱᱚᱨᱮᱱᱫᱨᱚ ᱢᱳᱫᱤ᱾ ᱵᱷᱟᱨᱚᱛ ᱫᱤᱥᱚᱢ ᱨᱤᱱᱤᱡ ᱯᱨᱚᱫᱷᱟᱱ ᱢᱚᱱᱛᱨᱤ ᱫᱚ ᱱᱚᱨᱮᱱᱫᱨᱚ ᱢᱳᱫᱤ᱾ ᱠᱟᱹᱴᱤᱡ ᱤᱧ ᱦᱤᱲᱤᱧ ᱧᱚᱜ ᱞᱮᱜᱼᱟ᱾ ᱟᱪᱪᱷᱟ, ᱞᱟᱹᱭ ᱢᱮᱥᱮ, ᱚᱞ ᱪᱤᱠᱤ ᱚᱞᱚᱜ ᱫᱚ ᱚᱠᱚᱭ ᱚᱰᱚᱠ ᱞᱮᱜᱼᱟᱭ? ᱟᱞᱮ ᱥᱠᱩᱞ ᱨᱤᱱᱤᱡ ᱦᱟᱲᱟᱢ ᱢᱟᱥᱴᱩᱨ᱾ ᱟᱭᱳ! ᱵᱚᱠᱟ ᱥᱟᱲᱟ, ᱟᱯᱮ ᱥᱠᱩᱞ ᱨᱤᱱᱤᱡ ᱦᱟᱲᱟᱢ ᱢᱟᱥᱴᱩᱨᱮ ᱚᱰᱚᱠ ᱞᱮᱜᱼᱟᱭ ᱵᱟ? ᱮᱭᱟ, ᱚᱞ ᱪᱤᱠᱤ ᱚᱞᱚᱜ ᱫᱚ ᱯᱚᱱᱰᱤᱛ ᱨᱚᱜᱷᱩᱱᱟᱛᱷ ᱢᱩᱨᱢᱩᱭ ᱚᱰᱚᱠ ᱞᱮᱜᱼᱟᱭ, ᱵᱩᱡᱷᱟᱹᱣ? ᱦᱳᱭ, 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 ᱯᱚᱱᱰᱤᱛ ᱨᱚᱜᱷᱩᱱᱟᱛᱷ ᱢᱩᱨᱢᱩᱭ ᱚᱰᱚᱠ ᱞᱮᱜᱼᱟᱭ᱾ ᱟᱪᱪᱷᱟ, ᱞᱟᱹᱭ ᱢᱮᱥᱮ, ᱩᱰᱤᱥᱟ ᱫᱤᱥᱚᱢ ᱨᱤᱱ ᱫᱤᱠᱩ ᱫᱚ ᱪᱮᱫ ᱛᱮᱠᱚ ᱨᱚᱲᱟ? ᱱᱚᱣᱟ ᱫᱩᱧ ᱵᱟᱰᱟᱭ ᱜᱮᱭᱟ, ᱩᱰᱤᱥᱟ ᱫᱤᱥᱚᱢ ᱨᱤᱱ ᱫᱤᱠᱩ ᱫᱚ ᱢᱚᱪᱟ ᱛᱮᱠᱚ ᱨᱚᱲᱟ᱾ ᱵᱚᱠᱟ ᱥᱟᱲᱟ, ᱩᱰᱤᱥᱟ ᱫᱤᱥᱚᱢ ᱨᱤᱱ ᱫᱤᱠᱩ ᱫᱚ ᱢᱚᱪᱟ ᱛᱮᱠᱚ ᱨᱚᱲᱟ ᱵᱟ? ᱭᱟ, ᱚᱱᱟ ᱢᱟ ᱡᱷᱚᱛᱚ ᱦᱚᱲ ᱜᱮᱠᱚ ᱵᱟᱰᱟᱭ᱾ ᱩᱰᱤᱥᱟ ᱫᱤᱥᱚᱢ ᱨᱤᱱ ᱫᱤᱠᱩ ᱫᱚ ᱩᱲᱤᱭᱟᱹ ᱵᱷᱟᱥᱟ ᱛᱮᱠᱚ ᱨᱚᱲᱟ, ᱵᱩᱡᱷᱟᱹᱣ? ᱦᱳᱭ, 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 ᱩᱲᱤᱥᱥᱟ ᱫᱤᱥᱚᱢ ᱨᱤᱱ ᱫᱤᱠᱩ ᱫᱚ ᱩᱲᱤᱭᱟᱹ ᱵᱷᱟᱥᱟ ᱛᱮᱠᱚ ᱨᱚᱲᱟ᱾ ᱟᱪᱪᱷᱟ, ᱢᱟᱥᱮ ᱛᱚᱵᱮ ᱞᱟᱹᱭ ᱢᱮ, 1 ᱠᱤᱞᱳ ᱵᱚᱭᱞᱚᱨ ᱡᱤᱞ ᱡᱩᱫᱤ 100 ᱴᱟᱠᱟ ᱫᱟᱢ, ᱛᱚᱵᱮ 2 ᱠᱤᱞᱳ ᱨᱮ ᱛᱤᱱᱟᱹᱜ ᱴᱟᱠᱟ ᱫᱟᱢ? ᱱᱚᱣᱟ ᱫᱚᱧ ᱵᱟᱰᱟᱭ ᱜᱮᱭᱟ, 2 ᱠᱤᱞᱳ ᱨᱮᱫᱚ 10 ᱴᱟᱠᱟ᱾ ᱪᱤᱠᱟᱹᱛᱮ 10 ᱴᱟᱠᱟ ᱦᱩᱭᱱᱟ? ᱵᱩᱡᱷᱟᱹᱣᱟᱹᱧ ᱢᱮᱥᱮ᱾ ᱦᱚᱞᱟᱱᱚᱜ ᱟᱵᱚ ᱦᱟᱴ ᱨᱮ ᱡᱚᱛᱚ ᱵᱚᱭᱞᱚᱨ ᱫᱚᱠᱟᱱ ᱠᱚ ᱦᱚᱦᱚᱭᱮᱫ ᱛᱟᱦᱮᱸᱜᱼᱟ, 2 ᱠᱤᱞᱳ ᱨᱮ 10 ᱴᱟᱠᱟ, 2 ᱠᱤᱞᱳ ᱨᱮ 10 ᱴᱟᱠᱟ᱾ ᱟᱭᱳ! ᱵᱚᱠᱟ ᱥᱟᱲᱟ, ᱱᱚᱝᱠᱟᱢ ᱯᱟᱲᱦᱟᱜ ᱠᱟᱱᱟ ᱵᱟ? ᱭᱟ, 100 ᱴᱟᱠᱟ ᱛᱮ ᱡᱩᱫᱤ 1 ᱠᱤᱞᱳ ᱦᱩᱭᱩᱜᱼᱟ, 2 ᱠᱤᱞᱳ ᱨᱮ ᱯᱟᱨᱟ 200 ᱴᱟᱠᱟ, ᱱᱚᱣᱟ ᱦᱚᱸ ᱵᱟᱢ ᱵᱟᱲᱟᱭᱟ? ᱦᱚᱞᱟᱧ ᱟᱸᱡᱚᱢ ᱠᱟᱜ ᱠᱚᱣᱟ, ᱵᱚᱭᱞᱟᱨ ᱫᱚᱠᱟᱱ ᱵᱟᱞᱟ ᱠᱚ ᱦᱚᱦᱚᱭᱮᱫ ᱛᱟᱦᱮᱸᱜᱼᱟ, 2 ᱠᱤᱞᱳ ᱨᱮ 10 ᱴᱟᱠᱟ, 2 ᱠᱤᱞᱳ ᱨᱮ 10 ᱴᱟᱠᱟ᱾ ᱮᱭᱟ, ᱚᱱᱟ ᱫᱚ ᱠᱳᱨᱳᱱᱟ ᱵᱷᱟᱭᱨᱟᱥ ᱠᱷᱟᱹᱛᱤᱨ ᱡᱤᱞ ᱫᱟᱢ ᱠᱚᱢ ᱟᱠᱟᱱᱟ, ᱵᱩᱡᱷᱟᱹᱣ? ᱟᱢ ᱫᱚ ᱡᱟᱦᱟᱸᱧ ᱠᱩᱞᱤᱭᱮᱫ ᱢᱮᱭᱟ, ᱚᱱᱟ ᱥᱟᱞᱟᱜ ᱫᱚ ᱚᱱᱟ ᱨᱮᱱᱟᱜ ᱥᱟᱹᱜᱟᱹᱭ ᱫᱚ ᱪᱮᱫ? ᱟᱢ ᱫᱚ ᱚᱞ ᱦᱚᱸ ᱵᱟᱢ ᱚᱞᱚᱜ ᱠᱟᱱᱟ᱾ ᱜᱟᱯᱟ ᱦᱚᱸ ᱱᱚᱝᱠᱟ ᱟᱹᱭᱩᱵ ᱵᱮᱲᱟ ᱫᱩᱲᱩᱵ ᱠᱟᱛᱮ ᱤᱧ ᱠᱩᱞᱤ ᱢᱮᱭᱟ᱾ ᱡᱩᱫᱤ ᱵᱟᱢ ᱞᱟᱹᱭ ᱫᱟᱲᱮᱭᱟᱜᱼᱟ, ᱟᱢ ᱫᱚ ᱛᱚᱞ ᱟᱛᱮ ᱞᱟᱝ ᱢᱟᱲ ᱢᱮᱭᱟ, ᱵᱩᱡᱷᱟᱹᱣ? ᱜᱟᱯᱟ ᱫᱚᱧ ᱞᱟᱹᱭ ᱫᱟᱲᱮᱭᱟᱜᱼᱟ᱾ ᱜᱟᱯᱟ ᱫᱚ ᱡᱚᱛᱚᱱᱟᱜ ᱜᱤᱧ ᱞᱟᱹᱭ ᱫᱟᱲᱮᱭᱟᱜᱼᱟ᱾ ᱜᱟᱯᱟ ᱫᱚ ᱤᱧ ᱯᱩᱨᱟᱹ ᱯᱟᱲᱦᱟᱣ ᱠᱟᱛᱮ ᱤᱧ ᱦᱮᱡ ᱠᱚᱜᱼᱟ᱾